ᱦᱮᱞᱳ ᱜᱟᱛᱮ ᱠᱚ, ᱛᱤᱦᱤᱧ ᱫᱚ ᱱᱚᱜᱼᱚᱱᱛᱮ ᱨᱟᱡᱚᱥᱛᱷᱟᱱ ᱛᱮ ᱵᱟᱡᱟᱨ ᱥᱮᱫ, ᱢᱟᱨᱠᱮᱴ ᱥᱮᱫ ᱦᱮᱡ ᱵᱟᱲᱟ ᱦᱩᱭ ᱠᱟᱱᱟ᱾ ᱪᱷᱳᱴᱟ ᱢᱳᱴᱟ ᱢᱟᱨᱠᱮᱴ ᱠᱟᱱᱟ, ᱟᱫᱚ ᱚᱸᱰᱮ ᱫᱚ ᱠᱷᱟᱹᱞᱤ ᱡᱟᱹᱨᱩᱨᱤ ᱥᱟᱢᱟᱱ ᱧᱟᱢᱚᱜᱼᱟ, ᱡᱟᱦᱟᱱᱟᱜ ᱠᱚ ᱨᱟᱥᱚᱱ ᱯᱟᱱᱤ ᱮᱢᱟᱱ ᱠᱚ᱾ ᱪᱷᱳᱴᱟ ᱢᱳᱴᱟ ᱵᱟᱡᱟᱨ ᱠᱟᱱᱟ᱾ ᱠᱷᱟᱹᱞᱤ ᱱᱚᱣᱟ ᱠᱚᱨᱮ ᱟᱯᱟᱨᱴᱢᱮᱱᱴ ᱦᱮᱱᱟᱜᱼᱟ, ᱱᱚᱣᱟ ᱠᱚᱨᱮ ᱫᱚ ᱮᱠᱮᱱ ᱞᱚᱡᱽ ᱮᱢᱟᱱ ᱠᱚ ᱦᱮᱱᱟᱜ ᱵᱟᱲᱟᱣᱟ᱾ ᱱᱚᱣᱟ ᱠᱚᱨᱮ ᱱᱟᱥᱛᱟ ᱵᱟᱲᱟᱜ ᱟᱞᱮ, ᱫᱟᱠᱟ ᱠᱚᱞᱮ ᱡᱚᱢ ᱵᱟᱲᱟᱭᱟ᱾ ᱟᱫᱚ ᱱᱚᱸᱰᱮ ᱫᱟᱠᱟ ᱡᱚᱢ ᱤᱧ ᱦᱮᱡ ᱠᱟᱱᱟ᱾ ᱱᱚᱸᱰᱮ ᱠᱚ ᱮᱢᱚᱜ ᱠᱟᱱᱟ 40, 50, 60 ᱴᱟᱠᱟ ᱚᱱᱠᱟ ᱯᱞᱮᱴ ᱧᱟᱢᱚᱜᱼᱟ᱾ ᱟᱨ ᱞᱟᱡ ᱯᱮᱨᱮᱡ ᱫᱟᱠᱟ ᱡᱚᱢ ᱠᱚ ᱮᱢᱚᱜᱼᱟ᱾ ᱟᱫᱚ ᱱᱚᱸᱰᱮ ᱫᱟᱠᱟᱧ ᱡᱚᱢᱟ ᱟᱨ ᱫᱟᱠᱟ ᱡᱚᱢ ᱵᱟᱲᱟ ᱠᱟᱛᱮᱫ ᱚᱸᱰᱮ ᱠᱷᱚᱱ ᱤᱧ ᱨᱩᱣᱟᱹᱲᱚᱜᱼᱟ᱾ ᱟᱨ ᱛᱮᱦᱮᱧ ᱫᱚ ᱱᱟᱭᱤᱴ ᱰᱤᱭᱩᱴᱤ ᱯᱟᱲᱟᱣ ᱟᱠᱟᱱ ᱛᱟᱞᱮᱭᱟ, ᱚᱱᱟ ᱤᱭᱟᱹᱛᱮ ᱱᱚᱸᱰᱮ ᱫᱟᱠᱟ ᱡᱚᱢ ᱦᱩᱭᱩᱜ ᱠᱟᱱᱟ ᱦᱳᱴᱮᱞ ᱨᱮᱜᱮ᱾ ᱚᱱᱠᱟᱱ ᱚᱠᱛᱚ ᱫᱟᱠᱟ ᱠᱚ ᱮᱢᱚᱜᱼᱟ, ᱚᱱᱠᱟ ᱨᱩᱴᱤ ᱠᱚ ᱮᱢᱚᱜᱼᱟ ᱟᱨ ᱥᱟᱶ ᱥᱟᱶᱛᱮ ᱫᱟᱠᱟᱢ ᱡᱚᱢ ᱠᱷᱟᱡ ᱫᱟᱠᱟ ᱦᱚᱸᱠᱚ ᱮᱢᱚᱜᱼᱟ᱾ ᱛᱚᱵᱮ ᱱᱤᱛᱚᱜ ᱫᱚ ᱡᱚᱢ ᱵᱟᱲᱟ ᱠᱟᱛᱮ ᱨᱩᱣᱟᱹᱲ ᱵᱟᱲᱟᱭ ᱦᱩᱭᱩᱜ ᱠᱟᱱᱟ ᱨᱩᱢ ᱥᱮᱫ ᱜᱮ᱾ ᱟᱨ ᱨᱩᱢ ᱨᱮ ᱪᱟᱞᱟᱣ ᱠᱟᱛᱮ ᱛᱷᱚᱲᱟ ᱜᱟᱱ ᱜᱤᱛᱤᱡ ᱡᱤᱨᱟᱹᱣ ᱵᱟᱲᱟᱭ ᱦᱩᱭᱩᱜᱼᱟ, ᱤᱱᱟᱹᱛᱮ ᱧᱤᱫᱟᱹ ᱰᱤᱭᱩᱴᱤ ᱪᱟᱞᱟᱜ ᱦᱩᱭᱩᱜᱼᱟ᱾ ᱟᱨᱦᱚᱸ ᱚᱸᱰᱮ ᱫᱚ ᱡᱤᱢ ᱥᱮᱱᱴᱟᱨ ᱦᱮᱱᱟᱜᱼᱟ, ᱚᱸᱰᱮ ᱯᱮ ᱧᱮᱞ ᱫᱟᱲᱮᱭᱟᱜᱼᱟ᱾ ᱡᱟᱦᱟᱸᱭ ᱱᱚᱸᱰᱮ ᱡᱤᱢᱚᱜ ᱥᱟᱱᱟ ᱯᱮ ᱠᱷᱟᱡ ᱚᱸᱰᱮ ᱯᱮ ᱡᱤᱢ ᱫᱟᱲᱮᱭᱟᱜᱼᱟ᱾ ᱟᱨᱦᱚᱸ ᱚᱸᱰᱮ ᱞᱟᱦᱟᱨᱮ ᱵᱤᱞᱰᱤᱝ ᱧᱮᱞᱚᱜ ᱠᱟᱱ, ᱚᱸᱰᱮ ᱫᱚ ᱢᱚᱱᱳᱡᱽ ᱯᱤᱡᱤ ᱠᱚ ᱢᱮᱛᱟᱜᱼᱟ᱾ ᱚᱸᱰᱮ ᱫᱚ ᱮᱠᱮᱱ ᱠᱩᱲᱤ ᱠᱚ ᱫᱚᱦᱚᱭᱮᱫ ᱠᱚᱣᱟ, ᱠᱚᱲᱟ ᱫᱚ ᱵᱟᱠᱚ ᱛᱟᱦᱮᱱ ᱠᱟᱱᱟ, ᱮᱠᱮᱱ ᱠᱩᱲᱤᱭᱟᱜ ᱯᱤᱡᱤ ᱠᱟᱱᱟ ᱱᱚᱣᱟ ᱫᱚ᱾ ᱟᱨ ᱱᱚᱛᱮᱱᱟᱜ ᱵᱟᱲᱜᱮ ᱫᱚ ᱚᱱᱠᱟ ᱯᱮ ᱧᱮᱞ ᱫᱟᱲᱮᱭᱟᱜᱼᱟ, ᱱᱚᱛᱮ ᱫᱚ ᱵᱟᱲᱜᱮᱢ ᱢᱮᱛᱟᱣᱟᱜᱼᱟ ᱥᱮ ᱠᱷᱮᱛ ᱮᱢ ᱢᱮᱛᱟᱜᱼᱟ, ᱱᱤᱛᱚᱜ ᱫᱚ ᱯᱩᱨᱟᱹ ᱠᱚ ᱥᱤ ᱠᱟᱫᱟ ᱜᱚᱴᱟ᱾ ᱟᱨ ᱱᱤᱛᱚᱜ ᱫᱚ ᱱᱟᱦᱟᱜ ᱜᱩᱦᱩᱢ ᱠᱚ ᱪᱟᱥᱟ ᱱᱟᱦᱟᱜ᱾ ᱟᱨ ᱚᱱᱠᱟ ᱯᱮ ᱧᱮᱞ ᱫᱟᱲᱮᱭᱟᱜᱼᱟ, ᱫᱚᱢᱮ ᱫᱟᱜ ᱠᱟᱫᱟ, ᱥᱚᱲᱚᱠ ᱦᱚᱸ ᱞᱮᱪᱮᱨ ᱯᱮᱪᱮᱨ ᱪᱟᱵᱟᱣ ᱠᱟᱱᱟ, ᱰᱟᱦᱟᱨ ᱦᱚᱸ᱾ ᱟᱨ ᱟᱞᱮᱭᱟᱜ ᱨᱩᱢ ᱫᱚ ᱦᱟᱱᱮ ᱦᱟᱱᱛᱮ ᱨᱮ ᱛᱟᱞᱮ, ᱟᱹᱰᱤ ᱥᱟᱺᱜᱤᱧ ᱨᱮ ᱦᱟᱱᱮ ᱧᱮᱞᱚᱜ ᱠᱟᱱ ᱵᱤᱞᱰᱤᱝ᱾ ᱛᱚᱵᱮ ᱱᱚᱛᱮ ᱫᱚ ᱦᱚᱸᱜᱼᱚᱭ ᱯᱮ ᱧᱮᱞ ᱫᱟᱲᱮᱭᱟᱜᱼᱟ, ᱱᱚᱛᱮ ᱫᱚ ᱠᱷᱟᱹᱞᱤ ᱟᱹᱛᱩ ᱫᱤᱥᱚᱢ ᱞᱮᱠᱟᱜᱮ ᱪᱟᱥᱟ ᱵᱟᱥᱟ ᱦᱩᱭᱩᱜ ᱠᱟᱱᱟ ᱱᱚᱣᱟ ᱠᱚᱨᱮ ᱫᱚ᱾ ᱟᱨ ᱦᱟᱸᱰᱮ ᱱᱟᱰᱮ ᱠᱷᱟᱹᱞᱤ ᱮᱠᱮᱱ ᱚᱲᱟᱜ ᱠᱚ ᱢᱮᱱᱟᱜ ᱵᱟᱲᱟᱜᱼᱟ, ᱦᱚᱲ ᱠᱚ ᱛᱟᱦᱮᱱ ᱠᱟᱱᱟ ᱨᱩᱢ ᱨᱮ᱾ ᱛᱷᱚᱲᱟ ᱦᱚᱲ ᱫᱚ ᱚᱱᱟ ᱨᱩᱢ ᱨᱮᱞᱮ ᱛᱟᱦᱮᱱ ᱠᱟᱱᱟ, ᱟᱨ ᱵᱟᱹᱠᱤ ᱦᱚᱲ ᱫᱚ ᱦᱟᱱᱛᱮ ᱢᱟᱨᱟᱝ ᱞᱟᱹᱴᱩ ᱟᱯᱟᱨᱴᱢᱮᱱᱴ ᱦᱮᱱᱟᱜᱼᱟ, ᱚᱱᱛᱮ ᱨᱮᱠᱚ ᱛᱟᱦᱮᱱᱚᱜ ᱠᱟᱱᱟ᱾ ᱩᱱᱤ ᱢᱤᱫᱴᱮᱡ ᱦᱚᱲᱮ ᱰᱟᱹᱵᱽᱨᱟᱹᱜ ᱠᱟᱱ ᱛᱟᱞᱮᱭᱟ, ᱟᱞᱮ ᱥᱚᱸᱜᱮ ᱠᱟᱱ ᱜᱮᱭᱟᱭ᱾ ᱱᱚᱜᱼᱚᱭ ᱛᱟᱞᱮ ᱟᱞᱮ ᱫᱚ ᱡᱚᱛᱚ ᱠᱷᱚᱡ ᱪᱮᱛᱟᱱ ᱩᱛᱟᱹᱨ ᱨᱮᱞᱮ ᱛᱟᱦᱮᱱ ᱠᱟᱱᱟ᱾ ᱚᱱᱟ ᱥᱤᱲᱤ ᱴᱷᱮᱱ ᱫᱮᱡᱚᱜᱼᱟ᱾ ᱚᱸᱰᱮ ᱛᱟᱞᱮ ᱧᱩᱭ ᱫᱟᱜ ᱚᱸᱰᱮ ᱠᱷᱚᱱ ᱞᱮ ᱤᱫᱤᱭᱮᱫᱟ᱾ ᱱᱚᱜᱼᱚᱭ ᱛᱟᱞᱮ ᱯᱚᱥᱟᱠ ᱠᱚ ᱦᱚᱸᱜᱼᱚᱭ ᱱᱚᱛᱮ ᱨᱟᱠᱟᱵ ᱪᱮᱛᱟᱱ ᱥᱮᱫ᱾ ᱚᱸᱰᱮ ᱛᱮᱥᱟᱨ ᱯᱷᱞᱳᱨ ᱠᱟᱱᱟ᱾ ᱱᱤᱛᱚᱜ ᱫᱚ ᱚᱱᱛᱮ ᱪᱷᱟᱫᱽ ᱥᱮᱫ ᱤᱧ ᱨᱟᱠᱟᱵ ᱮᱱᱟ᱾ ᱚᱸᱰᱮ ᱟᱞᱮᱭᱟᱜ ᱨᱩᱢ ᱫᱚ ᱦᱮᱱᱟᱜᱼᱟ ᱪᱮᱛᱟᱱ ᱩᱛᱟᱹᱨ ᱨᱮ᱾ ᱚᱸᱰᱮ ᱦᱩᱛᱩᱢᱚᱜ ᱠᱟᱱᱟ᱾